ᱱᱟᱣᱟ ᱱᱟᱣᱟ ᱜᱤᱫᱽᱨᱟᱹ ᱵᱟᱠᱚ ᱯᱟᱲᱦᱟᱜ ᱠᱟᱱᱟ, ᱵᱷᱤᱰᱤᱭᱳ ᱠᱚᱠᱚ ᱵᱮᱱᱟᱣ ᱵᱟᱲᱟᱭᱟ᱾ ᱢᱮᱱᱠᱷᱟᱱ ᱵᱷᱤᱰᱤᱭᱳ ᱵᱮᱱᱟᱣ ᱞᱟᱹᱜᱤᱫ ᱦᱚᱸ ᱯᱟᱲᱦᱟᱣ ᱫᱚᱨᱠᱟᱨᱚᱜ ᱠᱟᱱᱟ᱾ ᱛᱤᱱᱟᱹᱜ ᱟᱵᱚᱨᱮᱱ ᱮᱠᱴᱚᱨ ᱮᱠᱴᱨᱮᱥ ᱢᱮᱱᱟᱜ ᱠᱚᱣᱟ, ᱡᱟᱦᱟᱸᱭ ᱫᱚᱠᱚ ᱵᱤᱮ ᱠᱚ ᱯᱟᱥ ᱠᱟᱜᱼᱟ, ᱡᱟᱦᱟᱸᱭ ᱠᱚᱫᱚ ᱮᱢᱮ ᱠᱚ ᱯᱟᱥ ᱠᱟᱜᱼᱟ, ᱡᱩᱫᱤ ᱥᱮᱬᱟ ᱥᱮᱬᱟ ᱟᱵᱚᱨᱮᱱ ᱥᱟᱱᱛᱟᱞᱤ ᱮᱠᱴᱚᱨ ᱮᱠᱴᱨᱮᱥ ᱦᱚᱸᱯᱮ ᱧᱮᱞ ᱠᱚ ᱠᱷᱟᱱ, ᱡᱮᱢᱚᱱ ᱟᱢᱨᱮᱱ ᱜᱤᱫᱽᱨᱟᱹ ᱮᱴᱟᱜ ᱦᱚᱲ ᱴᱷᱮᱱ ᱱᱤᱨᱵᱷᱚᱨᱚᱜ ᱵᱟᱝ ᱦᱩᱭᱩᱜ ᱛᱟᱭ, ᱡᱮᱢᱚᱱ ᱡᱟᱭᱜᱟ ᱵᱟᱠᱚ ᱨᱮᱡ ᱫᱟᱲᱮᱭᱟᱭ, ᱡᱮᱢᱚᱱ ᱟᱡᱛᱮ ᱪᱟᱞᱟᱣ ᱠᱟᱛᱮ ᱚᱸᱰᱮ ᱠᱨᱤᱥᱤ ᱵᱤᱵᱷᱟᱜᱽ ᱨᱮ ᱧᱟᱯᱟᱢ ᱫᱟᱲᱮᱭᱟᱜ, ᱪᱮᱫ ᱠᱚ ᱤᱛᱟᱹ ᱟᱹᱜᱩ ᱦᱩᱭᱩᱜᱼᱟ ᱥᱮ ᱪᱮᱫ ᱪᱤᱠᱟᱹ ᱦᱩᱭᱩᱜᱼᱟ, ᱥᱮ ᱪᱮᱫ ᱞᱮᱠᱟᱱᱟᱜ ᱡᱟᱱᱠᱟᱨᱤ, ᱯᱚᱥᱩ ᱯᱟᱞᱚᱱ ᱵᱤᱵᱷᱟᱜᱽ ᱨᱮ ᱡᱮᱢᱚᱱ ᱟᱡᱛᱮ ᱪᱟᱞᱟᱣ ᱠᱟᱛᱮ ᱰᱤᱥᱤ ᱥᱟᱞᱟᱜ ᱧᱟᱯᱟᱢ ᱫᱟᱲᱮᱭᱟᱜ᱾ ᱟᱢ ᱡᱩᱫᱤ ᱵᱟᱢ ᱯᱟᱲᱦᱟᱣ ᱠᱚᱜᱼᱟ ᱥᱮ, ᱟᱢ ᱰᱤᱥᱤ ᱥᱟᱞᱟᱜ ᱦᱚᱸ ᱵᱟᱢ ᱧᱟᱯᱟᱢ ᱫᱟᱲᱮᱭᱟᱜᱼᱟ, ᱩᱱᱤ ᱥᱟᱞᱟᱜ ᱜᱟᱞᱢᱟᱨᱟᱣ ᱜᱮ ᱵᱟᱢ ᱡᱩᱛ ᱦᱚᱪᱚᱭ᱾ ᱪᱮᱫ ᱮᱢ ᱜᱟᱞᱢᱟᱨᱟᱣᱟ ᱰᱤᱥᱤ ᱴᱷᱮᱱ? ᱰᱤᱥᱤ ᱥᱟᱞᱟᱜ, ᱛᱷᱟᱱᱟ ᱯᱟᱨᱵᱟᱨᱤ ᱥᱟᱞᱟᱜ ᱵᱟᱢ ᱜᱟᱞᱢᱟᱨᱟᱣ ᱫᱟᱲᱮᱭᱟᱜᱼᱟ, ᱮᱥᱯᱤ ᱥᱟᱞᱟᱜ ᱵᱟᱢ ᱜᱟᱞᱢᱟᱨᱟᱣ ᱫᱟᱲᱮᱭᱟᱜᱼᱟ᱾ ᱪᱮᱫ ᱮᱢ ᱜᱟᱞᱢᱟᱨᱟᱣᱟ? ᱱᱚᱰᱮ ᱦᱟᱛᱟᱝ ᱜᱮ ᱵᱟᱹᱱᱩᱜ ᱛᱟᱢ᱾ ᱛᱚ ᱚᱱᱟ ᱤᱭᱟᱹᱛᱮ ᱵᱚᱞᱮ ᱱᱚᱠᱨᱤ ᱫᱚ ᱵᱟᱝ ᱠᱟᱱᱟ ᱯᱟᱲᱦᱟᱜ ᱫᱚ, ᱯᱟᱲᱦᱟᱜ ᱫᱚ ᱠᱟᱱᱟ ᱛᱟᱹᱯᱤᱥ, ᱫᱤᱢᱟᱜᱽ ᱠᱟᱱᱟ᱾ ᱥᱟᱱᱟᱢ ᱠᱚᱜᱮ ᱡᱚᱦᱟᱨ, ᱥᱟᱱᱛᱟᱞᱤ ᱟᱲᱟᱝ ᱤᱭᱩᱴᱩᱵᱽ ᱪᱮᱱᱮᱞ ᱨᱮᱧ ᱟᱛᱟᱝ ᱫᱟᱨᱟᱢᱮᱫ ᱯᱮᱭᱟ᱾ ᱛᱚ ᱱᱤᱛᱚᱜ ᱧᱮᱞᱚᱜ ᱠᱟᱱᱟ, ᱟᱵᱚ ᱥᱚᱢᱟᱡᱽ ᱨᱮ, ᱟᱵᱚ ᱥᱟᱱᱛᱟᱞ ᱥᱚᱢᱟᱡᱽ ᱨᱮ ᱟᱹᱰᱤᱜᱟᱱ ᱜᱤᱫᱽᱨᱟᱹ ᱠᱚ ᱵᱟᱠᱚ ᱯᱟᱲᱦᱟᱜ ᱠᱟᱱᱟ, ᱵᱟᱠᱚ ᱯᱟᱲᱦᱟᱣ ᱦᱚᱪᱚᱭᱮᱫ ᱠᱚᱣᱟ᱾ ᱟᱨ ᱱᱚᱣᱟ ᱤᱭᱟᱹᱛᱮ ᱵᱟᱠᱚ ᱯᱟᱲᱦᱟᱣ ᱦᱚᱪᱚᱭᱮᱫ ᱠᱚᱣᱟ, ᱪᱮᱫᱟᱜ ᱥᱮ ᱩᱱᱠᱩ ᱠᱚ ᱢᱮᱱᱮᱫᱼᱟ ᱡᱮ ᱪᱟᱹᱠᱨᱤ ᱵᱟᱠᱚ ᱧᱟᱢᱟ᱾ ᱟᱨ ᱢᱤᱫ ᱥᱚᱢᱚᱭ ᱫᱚ ᱛᱟᱦᱮᱸ ᱠᱟᱱᱟ, ᱡᱮᱢᱚᱱ ᱫᱟᱫᱟ ᱛᱟᱠᱚ ᱥᱚᱢᱚᱭ ᱛᱟᱦᱮᱸ ᱠᱟᱱᱟ, ᱵᱟᱵᱟ ᱛᱟᱠᱚ ᱥᱚᱢᱚᱭ ᱛᱟᱦᱮᱸ ᱠᱟᱱᱟ, ᱡᱮ ᱟᱹᱰᱤ ᱡᱟᱹᱥᱛᱤ ᱠᱚ ᱯᱟᱲᱦᱟᱣ ᱦᱚᱪᱚᱭᱮᱫ ᱠᱚ ᱛᱟᱦᱮᱸᱫ, ᱥᱚᱵ ᱠᱚ ᱯᱟᱲᱦᱟᱣ ᱦᱚᱪᱚᱭᱮᱫ ᱠᱚ ᱛᱟᱦᱮᱸᱫ᱾ ᱪᱮᱫᱟᱜ ᱠᱚ ᱯᱟᱲᱦᱟᱣ ᱦᱚᱪᱚᱭᱮᱫ ᱠᱚ ᱛᱟᱦᱮᱸᱫ? ᱪᱮᱫᱟᱜ ᱥᱮ ᱩᱱ ᱥᱚᱢᱚᱭ ᱩᱱᱠᱩᱣᱟᱜ ᱠᱩᱠᱢᱩ ᱛᱟᱦᱮᱸ ᱠᱟᱱᱟ ᱡᱮ ᱪᱟᱹᱠᱨᱤ ᱦᱩᱭᱩᱜᱼᱟ ᱦᱟᱸᱜ᱾ ᱛᱚ ᱪᱟᱹᱠᱨᱤ ᱦᱩᱭᱩᱜᱼᱟ ᱦᱟᱸᱜ, ᱚᱱᱟ ᱛᱮᱠᱚ ᱯᱟᱲᱦᱟᱣ ᱦᱚᱪᱚᱭᱮᱫ ᱠᱚ ᱛᱟᱦᱮᱸᱫ᱾ ᱥᱟᱱᱟᱢ ᱠᱚ ᱟᱹᱰᱤ ᱡᱚᱵᱚᱨᱡᱚᱥᱛᱤ ᱠᱚ ᱠᱩᱞᱮᱫ ᱠᱚ ᱛᱟᱦᱮᱸᱫ, "ᱫᱩ ᱵᱮᱲᱮ ᱪᱟᱞᱟᱜ ᱢᱮ, ᱯᱟᱲᱦᱟᱜ ᱪᱟᱞᱟᱜ ᱢᱮ, ᱥᱠᱩᱞ ᱪᱟᱞᱟᱜ ᱢᱮ, ᱦᱮᱸ, ᱪᱟᱹᱠᱨᱤᱢ ᱧᱟᱢᱟ, ᱯᱟᱲᱦᱟᱣ ᱞᱮᱱᱠᱷᱟᱱ ᱱᱚᱣᱟ ᱦᱟᱥᱟ ᱠᱟᱹᱢᱤ ᱵᱟᱝ ᱦᱩᱭᱩᱜ ᱛᱟᱢᱟ᱾" ᱛᱚ ᱟᱹᱰᱤᱜᱟᱱ ᱚᱱᱠᱟᱱᱟᱜ ᱛᱟᱦᱮᱸ ᱠᱟᱱᱟ, ᱛᱚ ᱚᱱᱟ ᱤᱭᱟᱹ ᱛᱮᱠᱚ ᱯᱟᱲᱦᱟᱣ ᱦᱚᱪᱚᱭᱮᱫ ᱠᱚ ᱛᱟᱦᱮᱸᱫ᱾ ᱢᱮᱱᱠᱷᱟᱱ ᱱᱤᱛᱚᱜ ᱪᱤᱠᱟᱹᱭᱮᱱᱟ ᱡᱮ ᱡᱚᱠᱷᱚᱱ ᱜᱮ ᱟᱹᱰᱤᱜᱟᱱ ᱥᱚᱢᱟᱡᱽ ᱨᱮ ᱟᱹᱰᱤᱜᱟᱱ ᱠᱚ ᱯᱟᱲᱦᱟᱣᱮᱱᱟ, ᱛᱚ ᱩᱱᱟᱹᱜ ᱛᱚ ᱦᱟᱸᱜ ᱪᱟᱹᱠᱨᱤ ᱫᱚ ᱵᱟᱹᱱᱩᱜᱼᱟ ᱥᱚᱨᱠᱟᱨ ᱴᱷᱮᱡ ᱫᱚ᱾ ᱚᱱᱟ ᱤᱭᱟᱹᱛᱮ ᱡᱚᱛᱚ ᱪᱟᱹᱠᱨᱤ ᱵᱟᱠᱚ ᱧᱟᱢ ᱞᱮᱜᱼᱟ᱾ ᱢᱟᱱᱮ ᱟᱹᱛᱩ ᱨᱮ ᱢᱤᱫᱴᱮᱱᱮ ᱧᱟᱢ ᱠᱮᱜᱼᱟ, ᱛᱚ 10ᱴᱤ ᱵᱟᱠᱚ ᱧᱟᱢ ᱟᱠᱟᱜᱼᱟ᱾ ᱛᱚ ᱱᱚᱜᱼᱚ ᱱᱚᱝᱠᱟ ᱦᱩᱭᱱᱟ᱾ ᱛᱚ ᱚᱱᱟ ᱛᱟᱭᱚᱢ ᱠᱷᱚᱱ ᱧᱮᱞᱚᱜᱚᱜ ᱠᱟᱱᱟ ᱱᱤᱛᱚᱜ ᱡᱮ ᱟᱯᱱᱟᱨ ᱨᱮᱱ ᱜᱤᱫᱽᱨᱟᱹ ᱵᱟᱠᱚ ᱯᱟᱲᱦᱟᱣ ᱦᱚᱪᱚᱭᱮᱫ ᱠᱚᱣᱟ᱾ ᱟᱨ ᱱᱚᱣᱟ ᱠᱚ ᱢᱮᱱᱮᱫᱼᱟ ᱪᱮᱫ, ᱪᱮᱫᱟᱜ ᱵᱟᱠᱚ ᱯᱟᱲᱦᱟᱣ ᱦᱚᱪᱚᱭᱮᱫ ᱠᱚᱣᱟ? ᱢᱮᱱᱮᱫ ᱠᱚ, "ᱪᱮᱫ ᱦᱩᱭᱩᱜᱼᱟ ᱯᱟᱲᱦᱟᱣ ᱠᱟᱛᱮ? ᱦᱟᱹᱱᱤᱭ ᱯᱟᱲᱦᱟᱣᱮᱱᱟ, ᱦᱟᱹᱱᱤ ᱥᱩᱨᱮᱱᱫᱨᱚᱭ ᱯᱟᱲᱦᱟᱣᱮᱱᱟ, ᱪᱮᱫ ᱦᱚᱸ ᱵᱟᱝ ᱦᱩᱭ ᱞᱮᱱ ᱛᱟᱭᱟ, ᱪᱟᱹᱠᱨᱤ ᱵᱟᱝ ᱦᱩᱭ ᱞᱮᱱ ᱛᱟᱭᱟ᱾ ᱱᱟᱹᱭᱮ ᱯᱟᱲᱦᱟᱣᱮᱱᱟ, ᱢᱩᱠᱮᱥᱮ ᱯᱟᱲᱦᱟᱣᱮᱱᱟ, ᱪᱮᱫ ᱦᱚᱸ ᱵᱟᱝ ᱦᱩᱭ ᱞᱮᱱ ᱛᱟᱭᱟ, ᱪᱟᱹᱠᱨᱤ ᱵᱟᱝ ᱦᱩᱭ ᱞᱮᱱ ᱛᱟᱭᱟ᱾" ᱛᱚ ᱚᱱᱟ ᱠᱷᱟᱹᱛᱤᱨ ᱛᱮ ᱟᱠᱚ ᱦᱚᱸ ᱜᱤᱫᱽᱨᱟᱹ ᱵᱟᱠᱚ ᱯᱟᱲᱦᱟᱣ ᱦᱚᱪᱚᱭᱮᱫ ᱠᱚᱣᱟ, ᱢᱟᱱᱮ ᱯᱟᱲᱦᱟᱣ ᱠᱟᱛᱮ ᱯᱷᱟᱞᱛᱩ ᱜᱮᱭᱟ᱾ ᱢᱮᱱᱠᱷᱟᱱ ᱱᱚᱜᱼᱚ ᱱᱤᱭᱟᱹ ᱠᱟᱛᱷᱟ ᱟᱵᱚ ᱵᱟᱵᱚᱱ ᱵᱩᱡᱷᱟᱹᱣ ᱧᱟᱢᱮᱫᱼᱟ, ᱟᱵᱚ ᱥᱚᱢᱟᱡᱽ ᱨᱮᱱ ᱦᱚᱲ, ᱡᱮ ᱯᱟᱲᱦᱟᱣ ᱠᱟᱛᱮ ᱪᱤᱠᱟᱹᱛᱮ ᱯᱷᱟᱞᱛᱩᱭᱮᱱᱟ ᱦᱳ? ᱠᱟᱹᱡ ᱵᱩᱡᱷᱟᱹᱣ ᱛᱟᱵᱚᱱ ᱯᱮ ᱡᱮ ᱱᱚᱣᱟ ᱫᱚ ᱯᱷᱟᱞᱛᱩ ᱫᱚ ᱵᱟᱝ ᱯᱷᱟᱞᱛᱩ ᱟᱠᱟᱱᱟ᱾ ᱡᱟᱦᱟᱸᱭ ᱜᱤᱫᱽᱨᱟᱹᱭ ᱯᱟᱲᱦᱟᱣ ᱟᱠᱟᱱᱟ, ᱱᱤᱛᱚᱜ ᱡᱟᱦᱟᱸᱭ ᱠᱚ ᱯᱟᱲᱦᱟᱣ ᱟᱠᱟᱱᱟ, ᱩᱱᱠᱩ ᱪᱟᱹᱠᱨᱤ ᱵᱟᱠᱚ ᱧᱟᱢ ᱟᱠᱟᱫᱟ, ᱢᱮᱱᱠᱷᱟᱱ ᱱᱤᱛᱚᱜ ᱦᱚᱸ ᱩᱱᱠᱩ ᱜᱤᱫᱽᱨᱟᱹ ᱡᱟᱦᱟᱸ ᱛᱮᱠᱚ ᱪᱟᱞᱟᱜᱼᱟ, ᱢᱟᱱᱮ ᱩᱱᱠᱩᱣᱟᱜ ᱢᱚᱱᱮ ᱚᱱᱛᱚᱨ ᱫᱚ ᱠᱷᱩᱞᱟᱹ ᱜᱮᱭᱟ᱾ ᱩᱱᱠᱩ ᱡᱟᱦᱟᱸ ᱛᱮᱠᱚ ᱪᱟᱞᱟᱜᱼᱟ, ᱟᱹᱰᱤ ᱱᱟᱯᱟᱭ ᱛᱮᱠᱚ ᱪᱟᱞᱟᱣ ᱫᱟᱲᱮᱭᱟᱜᱼᱟ᱾ ᱩᱱᱤ ᱪᱟᱦᱮ ᱨᱟᱸᱪᱤ ᱪᱟᱞᱟᱜ, ᱪᱟᱦᱮ ᱢᱩᱢᱵᱟᱭ ᱪᱟᱞᱟᱜ, ᱩᱱᱤ ᱟᱡ ᱛᱮᱜᱮᱭ ᱪᱟᱞᱟᱣ ᱫᱟᱲᱮᱭᱟᱜ ᱠᱟᱱᱟ᱾ ᱩᱱᱤ ᱡᱟᱦᱟᱱᱟᱜ ᱜᱮ ᱟᱡ ᱛᱮᱜᱮᱭ ᱠᱟᱹᱢᱤ ᱫᱟᱲᱮᱭᱟᱜ ᱠᱟᱱᱟ᱾ ᱩᱱᱤ ᱡᱩᱫᱤ ᱟᱡ ᱫᱚᱨᱠᱟᱨ ᱯᱟᱲᱟᱣ ᱟᱭᱟ ᱡᱮ ᱡᱟᱹᱛᱤ ᱵᱮᱱᱟᱣ ᱞᱟᱹᱜᱤᱫ, ᱟᱵᱟᱥᱤ ᱵᱮᱱᱟᱣ ᱞᱟᱹᱜᱤᱫ, ᱥᱮ ᱡᱟᱦᱟᱱᱟᱜ ᱜᱮ ᱚᱱᱠᱟ ᱠᱟᱜᱚᱡᱽ ᱵᱮᱱᱟᱣ ᱨᱮᱱᱟᱜ ᱛᱟᱦᱮᱱ ᱛᱟᱭᱟ, ᱛᱚ ᱵᱞᱚᱠ ᱪᱟᱞᱟᱣ ᱠᱟᱛᱮ ᱟᱡ ᱛᱮᱜᱮ ᱵᱮᱱᱟᱣ ᱦᱚᱪᱚ ᱫᱟᱲᱮᱭᱟᱜᱼᱟ ᱩᱱᱤ᱾ ᱠᱳᱱᱳ ᱦᱚᱸ ᱩᱱᱤᱭᱟᱜ ᱴᱮᱱᱥᱮᱱ ᱵᱟᱹᱱᱩᱜᱼᱟ᱾ ᱩᱱᱤ ᱡᱩᱫᱤ ᱢᱮᱱᱟ, ᱱᱚᱣᱟ ᱟᱞᱮᱭᱟᱜ ᱡᱟᱭᱜᱟ, ᱚᱱᱟ ᱤᱧᱟᱹᱜ ᱧᱩᱛᱩᱢ ᱨᱮᱧ ᱚᱞ ᱦᱚᱪᱚᱭᱟ, ᱯᱚᱛᱤᱛ ᱡᱟᱭᱜᱟ ᱠᱚ, ᱛᱚ ᱚᱱᱟ ᱞᱟᱹᱜᱤᱫ ᱦᱚᱸ ᱡᱟᱦᱟᱸᱭ ᱫᱚ ᱠᱩᱥᱟᱢᱟᱫᱤ ᱫᱚ ᱵᱟᱝ ᱦᱩᱭᱩᱜ ᱛᱟᱭᱟ, ᱩᱱᱤ ᱫᱚ ᱟᱡ ᱛᱮᱜᱮᱭ ᱪᱟᱞᱟᱜᱼᱟ᱾ ᱚᱠᱚᱭᱴᱟᱜ ᱣᱟᱹᱠᱤᱞ ᱥᱟᱞᱟᱜ ᱮ ᱧᱟᱯᱟᱢᱚᱜᱼᱟ ᱟᱨ ᱪᱮᱫ ᱞᱮᱠᱟᱭ ᱟᱯᱤᱰᱮᱯᱤᱴ ᱦᱚᱪᱚᱭᱟ ᱥᱮ ᱪᱤᱠᱟᱹᱭᱟᱭ, ᱢᱟᱱᱮ ᱡᱚᱛᱚᱣᱟᱜ ᱜᱮ ᱟᱡ ᱛᱮᱜᱮ ᱠᱚᱨᱟᱣ ᱫᱟᱲᱮᱭᱟᱜᱼᱟ᱾ ᱪᱮᱫ ᱦᱚᱸ ᱵᱟᱝ, ᱩᱱᱤ ᱫᱚ ᱮᱴᱟᱜ ᱦᱚᱲ ᱵᱷᱚᱨᱥᱟ ᱨᱮ ᱵᱟᱝ ᱛᱟᱦᱮᱸ ᱦᱩᱭᱩᱜ ᱛᱟᱭᱟ᱾ ᱩᱱᱤ ᱡᱩᱫᱤ ᱠᱚ ᱢᱮᱛᱟᱭᱟ, "ᱵᱟᱝ ᱫᱩ, ᱟᱢ ᱫᱚ ᱨᱟᱸᱪᱤ ᱪᱟᱞᱟᱜ ᱢᱮ, ᱱᱚᱣᱟ ᱚᱯᱷᱤᱥ ᱨᱮ ᱧᱟᱯᱟᱢ ᱦᱤᱡᱩᱜ ᱢᱮ, ᱱᱩᱭ ᱥᱟᱨ ᱥᱟᱞᱟᱜ ᱧᱟᱯᱟᱢ ᱦᱤᱡᱩᱜ ᱢᱮ", ᱚᱱᱟ ᱦᱚᱸ ᱩᱱᱤ ᱪᱟᱞᱟᱣ ᱠᱟᱛᱮ ᱚᱱᱟ ᱚᱯᱷᱤᱥ ᱦᱚᱸᱭ ᱧᱟᱢ ᱫᱟᱲᱮᱭᱟᱜᱼᱟ, ᱚᱸᱰᱮ ᱧᱟᱯᱟᱢ ᱦᱚᱸᱭ ᱧᱟᱯᱟᱢ ᱦᱮᱡ ᱫᱟᱲᱮᱭᱟᱜᱼᱟ᱾ ᱛᱚ ᱟᱹᱰᱤ ᱢᱟᱨᱟᱝ ᱯᱷᱟᱭᱫᱟ ᱦᱩᱭ ᱟᱠᱟᱱᱟ᱾ ᱩᱱᱤ ᱡᱩᱫᱤ ᱢᱮᱱᱟ ᱡᱮ ᱪᱟᱥᱟᱹᱧ, ᱛᱚ ᱪᱮᱫ ᱞᱮᱠᱟᱧ ᱪᱟᱥᱟ? ᱛᱚ ᱩᱱᱤ ᱪᱟᱞᱟᱣ ᱠᱟᱛᱮ ᱡᱟᱦᱟᱸ ᱡᱮᱞᱟ ᱨᱮ ᱢᱮᱱᱟᱜᱼᱟ, ᱡᱟᱦᱟᱸ ᱠᱨᱤᱥᱤ ᱡᱟᱦᱟᱸ ᱵᱤᱵᱷᱟᱜᱽ ᱢᱮᱱᱟᱜᱼᱟ, ᱚᱸᱰᱮ ᱪᱟᱞᱟᱣ ᱠᱟᱛᱮ ᱩᱱᱠᱩ ᱥᱟᱦᱮᱵᱽ ᱥᱟᱞᱟᱜ ᱧᱟᱯᱟᱢ ᱫᱟᱲᱮᱭᱟᱜᱼᱟ, ᱜᱟᱞᱢᱟᱨᱟᱣ ᱠᱟᱛᱮ ᱥᱟᱱᱟᱢᱟᱜ ᱚᱱᱟ ᱡᱟᱱᱠᱟᱨᱤ ᱦᱟᱛᱟᱣ ᱠᱟᱛᱮ ᱩᱱᱤ ᱚᱱᱠᱟ ᱡᱟᱦᱟᱸ ᱱᱮᱛᱟᱨ ᱵᱳᱭᱜᱟᱱᱤᱠ ᱫᱷᱟᱨᱟᱛᱮ ᱡᱟᱦᱟᱸ ᱠᱚ ᱪᱟᱥᱮᱜᱼᱟ, ᱡᱟᱦᱟᱸ ᱱᱟᱣᱟ ᱫᱷᱟᱨᱟᱛᱮ ᱡᱟᱦᱟᱸ ᱠᱚ ᱪᱟᱥᱮᱫᱟ, ᱚᱱᱠᱟᱭ ᱪᱟᱥ ᱫᱟᱲᱮᱭᱟᱜᱼᱟ᱾ ᱩᱱᱤ ᱡᱩᱫᱤ ᱢᱮᱱᱟ ᱡᱮ ᱢᱤᱫᱴᱮᱱ ᱥᱮᱬᱟ ᱫᱚᱠᱟᱱᱤᱧ ᱠᱷᱩᱞᱟᱹᱣᱟ, ᱚᱱᱟ ᱦᱚᱸᱭ ᱠᱷᱩᱞᱟᱹᱣ ᱫᱟᱲᱮᱭᱟᱜᱼᱟ᱾ ᱚᱱᱟ ᱞᱟᱹᱜᱤᱫ ᱡᱟᱦᱟᱸᱭ ᱫᱚ ᱠᱷᱩᱥᱟᱢᱚᱫᱤ ᱵᱟᱝ ᱦᱩᱭᱩᱜ ᱛᱟᱭᱟ, ᱩᱱᱤ ᱟᱡ ᱛᱮᱜᱮ ᱦᱤᱥᱟᱹᱵ ᱵᱟᱹᱠᱤ ᱫᱟᱲᱮᱭᱟᱜᱼᱟ᱾ ᱩᱱᱤ ᱠᱳᱞᱠᱟᱛᱟ ᱠᱷᱚᱱ ᱥᱟᱢᱟᱱᱮ ᱟᱹᱜᱩ ᱫᱟᱲᱮᱭᱟᱜᱼᱟ ᱟᱨ ᱦᱤᱥᱟᱹᱵ ᱫᱟᱲᱮᱭᱟᱜᱼᱟ ᱪᱮᱫ ᱞᱮᱠᱟ ᱵᱟᱝ, ᱥᱟᱱᱟᱢᱟᱜ ᱫᱟᱲᱮᱭᱟᱜᱼᱟ᱾ ᱛᱚ ᱟᱹᱰᱤ ᱟᱸᱴ ᱯᱷᱟᱭᱫᱟ ᱢᱮᱱᱟᱜᱼᱟ ᱯᱟᱲᱦᱟᱣ ᱠᱟᱛᱮ᱾ ᱟᱨ ᱡᱩᱫᱤ ᱵᱟᱭ ᱯᱟᱲᱦᱟᱣ ᱠᱚᱜ ᱠᱟᱱ ᱛᱟᱢᱟ ᱟᱢᱨᱮᱱ ᱜᱤᱫᱽᱨᱟᱹ, ᱡᱩᱫᱤ ᱵᱟᱢ ᱯᱟᱲᱦᱟᱣ ᱦᱚᱪᱚ ᱠᱟᱭᱟ, ᱛᱚ ᱩᱱᱤ ᱠᱟᱹᱴᱤᱡ ᱢᱟᱹᱴᱤᱡ ᱠᱟᱹᱢᱤ ᱞᱟᱹᱜᱤᱫ ᱦᱚᱸ ᱦᱚᱲ ᱴᱷᱮᱡ ᱪᱟᱞᱟᱜ ᱦᱩᱭᱩᱜ ᱛᱟᱭᱟ᱾ ᱡᱩᱫᱤ ᱩᱱᱤ ᱟᱫᱷᱟᱨ ᱠᱟᱨᱰ ᱜᱮ ᱵᱮᱱᱟᱣ ᱨᱮᱱᱟᱜ ᱛᱟᱦᱮᱱ ᱛᱟᱭᱟ, ᱛᱚ ᱚᱱᱟ ᱞᱟᱹᱜᱤᱫ ᱦᱚᱲ ᱴᱷᱮᱡ ᱪᱟᱞᱟᱜ ᱦᱩᱭᱩᱜ ᱛᱟᱭᱟ᱾ ᱦᱚᱲ ᱢᱮᱛᱟ ᱠᱚ ᱦᱩᱭᱩᱜ ᱛᱟᱭᱟ ᱡᱮ, "ᱱᱚᱣᱟ ᱯᱮᱨᱮᱡ ᱠᱟᱹᱛᱤᱧ ᱯᱮ᱾" ᱛᱚ ᱠᱚᱢ ᱜᱷᱟᱴᱟ ᱨᱮᱱᱟᱜ ᱠᱟᱛᱷᱟ ᱠᱟᱱᱟ ᱡᱮ ᱟᱫᱷᱟᱨ ᱠᱟᱨᱰ ᱞᱟᱹᱜᱤᱫ ᱦᱚᱸ ᱦᱚᱲᱮ ᱯᱮᱨᱮᱡ ᱦᱚᱪᱚ ᱠᱚᱣᱟᱭ? ᱛᱚ ᱚᱱᱟ ᱤᱭᱟᱹᱛᱮ ᱡᱟᱦᱟᱸᱭ ᱜᱤᱫᱽᱨᱟᱹ ᱡᱩᱫᱤ ᱯᱮ ᱟᱯᱮ ᱛᱮᱯᱮ ᱵᱟᱹᱜᱤᱭᱮᱫ ᱛᱟᱵᱚᱱᱟ, ᱩᱱᱠᱩ ᱦᱚᱸ ᱱᱚᱣᱟ ᱠᱟᱛᱷᱟᱧ ᱢᱮᱛᱟ ᱠᱚᱣᱟ, ᱟᱨ ᱡᱟᱦᱟᱸᱭ ᱡᱩᱫᱤ ᱵᱟᱯᱮ ᱯᱟᱲᱦᱟᱣ ᱦᱚᱪᱚᱭᱮᱫ ᱠᱚ ᱛᱟᱵᱚᱱᱟ ᱜᱤᱫᱽᱨᱟᱹ, ᱩᱱᱠᱩ ᱦᱚᱸᱧ ᱢᱮᱛᱟ ᱵᱚᱱᱟ ᱡᱮ ᱟᱵᱚ ᱫᱚ ᱛᱮᱡᱽ ᱛᱟᱨᱟᱨ ᱟᱨ ᱢᱟᱱᱮ ᱛᱟᱹᱯᱤᱥ ᱵᱮᱱᱟᱜ ᱞᱟᱹᱜᱤᱫ ᱯᱟᱲᱦᱟᱜ ᱫᱚᱨᱠᱟᱨ ᱠᱟᱱᱟ᱾ ᱱᱚᱣᱟ ᱫᱚ ᱵᱟᱝ ᱡᱮ ᱪᱟᱹᱠᱨᱤ ᱧᱟᱢ ᱞᱟᱹᱜᱤᱫ, ᱛᱟᱹᱯᱤᱥ ᱵᱮᱱᱟᱜ ᱞᱟᱹᱜᱤᱫ᱾ ᱡᱮᱢᱚᱱ ᱱᱤᱛᱚᱜ ᱟᱹᱰᱤᱜᱟᱱ ᱡᱮ ᱴᱷᱮᱡ ᱧᱮᱞᱚᱜ ᱠᱟᱱᱟ ᱡᱮ ᱟᱹᱰᱤᱜᱟᱱ ᱠᱳᱢᱯᱟᱱᱤ ᱠᱚ ᱦᱤᱡᱩᱜ ᱠᱟᱱᱟ ᱟᱨ ᱚᱸᱰᱮ ᱠᱷᱚᱱ ᱦᱚᱲ ᱠᱚ ᱞᱟᱜᱟᱭᱮᱫ ᱠᱚᱣᱟ᱾ ᱛᱚ ᱚᱱᱟ ᱡᱟᱭᱜᱟ ᱵᱟᱧᱪᱟᱣ ᱞᱟᱹᱜᱤᱫ ᱦᱚᱸ ᱟᱢ ᱚᱠᱚᱭ ᱴᱷᱮᱱ ᱮᱢ ᱧᱟᱯᱟᱢᱟ, ᱚᱠᱚᱭ ᱥᱟᱦᱮᱵᱽ ᱥᱟᱶ ᱮᱢ ᱧᱟᱯᱟᱢᱟ, ᱱᱚᱣᱟ ᱦᱚᱸ ᱡᱩᱫᱤ ᱚᱞ ᱯᱟᱲᱦᱟᱣ ᱮᱢ ᱛᱟᱦᱮᱱ ᱠᱷᱟᱡ ᱟᱢᱮᱢ ᱫᱟᱲᱮᱭᱟᱜᱼᱟ᱾ ᱟᱨ ᱵᱟᱝᱠᱷᱟᱱ ᱪᱮᱫ, ᱟᱹᱛᱩ ᱨᱮ ᱡᱟᱦᱟᱸᱭ ᱚᱞ ᱯᱟᱲᱦᱟᱣ ᱠᱚᱜ ᱩᱱᱤ ᱴᱷᱮᱱ ᱮᱢ ᱫᱟᱹᱲ ᱤᱫᱤᱭᱟ, ᱩᱱᱤ ᱴᱷᱮᱱ ᱮᱢ ᱪᱟᱞᱟᱜᱼᱟ, "ᱮ ᱫᱟᱫᱟ, ᱱᱚᱝᱠᱟ ᱱᱚᱝᱠᱟ ᱦᱩᱭ ᱠᱟᱱᱟ, ᱪᱮᱫ ᱪᱤᱠᱟᱹ ᱦᱩᱭᱩᱜᱼᱟ?" ᱛᱚ ᱱᱚᱣᱟ ᱦᱚᱸᱛᱚ ᱟᱹᱰᱤ ᱢᱟᱨᱟᱝ, ᱚᱸᱰᱮ ᱜᱮ ᱢᱟ ᱟᱢ ᱢᱟ ᱧᱮᱞᱮᱱ ᱡᱮ ᱵᱟᱝ ᱯᱟᱲᱦᱟᱣ ᱠᱟᱛᱮ ᱪᱮᱫ ᱞᱚᱥ ᱮᱢ ᱧᱟᱢ ᱠᱮᱫᱟ, ᱟᱹᱰᱤ ᱢᱟᱨᱟᱝ ᱞᱚᱥ ᱮᱢ ᱧᱟᱢ ᱠᱮᱫᱟ᱾ ᱛᱚ ᱟᱨ ᱱᱤᱛᱚᱜ ᱱᱚᱝᱠᱟ ᱦᱚᱸ ᱦᱩᱭ ᱠᱟᱱᱟ, ᱡᱟᱦᱟᱸᱭ ᱠᱚ ᱱᱟᱣᱟ ᱱᱟᱣᱟ ᱜᱤᱫᱽᱨᱟᱹ ᱵᱟᱠᱚ ᱯᱟᱲᱦᱟᱜ ᱠᱟᱱᱟ, ᱵᱷᱤᱰᱤᱭᱳ ᱠᱚᱠᱚ ᱵᱮᱱᱟᱣ ᱵᱟᱲᱟᱭᱟ᱾ ᱢᱮᱱᱠᱷᱟᱱ ᱵᱷᱤᱰᱤᱭᱳ ᱵᱮᱱᱟᱣ ᱞᱟᱹᱜᱤᱫ ᱦᱚᱸ ᱯᱟᱲᱦᱟᱣ ᱫᱚᱨᱠᱟᱨᱚᱜ ᱠᱟᱱᱟ᱾ ᱛᱤᱱᱟᱹᱜ ᱟᱵᱚᱨᱮᱱ ᱮᱠᱴᱚᱨ ᱮᱠᱴᱨᱮᱥ ᱢᱮᱱᱟᱜ ᱠᱚᱣᱟ, ᱡᱟᱦᱟᱸᱭ ᱫᱚᱠᱚ ᱵᱤᱮ ᱠᱚ ᱯᱟᱥ ᱠᱟᱜᱼᱟ, ᱡᱟᱦᱟᱸᱭ ᱠᱚᱫᱚ ᱮᱢᱮ ᱠᱚ ᱯᱟᱥ ᱠᱟᱜᱼᱟ, ᱡᱩᱫᱤ ᱥᱮᱬᱟ ᱥᱮᱬᱟ ᱟᱵᱚᱨᱮᱱ ᱥᱟᱱᱛᱟᱞᱤ ᱮᱠᱴᱚᱨ ᱮᱠᱴᱨᱮᱥ ᱦᱚᱸᱯᱮ ᱧᱮᱞ ᱠᱚ ᱠᱷᱟᱡ, ᱛᱚ ᱚᱱᱟ ᱤᱭᱟᱹᱛᱮ ᱯᱟᱲᱦᱟᱜ ᱫᱚᱨᱠᱟᱨ ᱠᱟᱱ ᱜᱮᱭᱟ᱾ ᱟᱯᱮ ᱯᱮ ᱢᱮᱱᱮᱫ ᱜᱮᱭᱟ ᱡᱮ ᱤᱧ ᱨᱮᱱ ᱜᱤᱫᱽᱨᱟᱹ ᱫᱚ ᱦᱤᱨᱳᱧ ᱵᱮᱱᱟᱣᱮᱭᱟ, ᱪᱮᱫ ᱦᱚᱸ ᱦᱤᱨᱳ ᱵᱟᱢ ᱵᱮᱱᱟᱣ ᱫᱟᱲᱮᱭᱟᱭᱟ, ᱪᱮᱫ ᱦᱚᱸ ᱦᱤᱨᱳ ᱵᱟᱢ ᱵᱮᱱᱟᱣ ᱫᱟᱲᱮᱭᱟᱭᱟ, ᱵᱟᱭ ᱵᱮᱱᱟᱣ ᱫᱟᱲᱮᱭᱟᱜ ᱛᱟᱢᱟ ᱦᱤᱨᱳ ᱦᱚᱸ᱾ ᱛᱚ ᱚᱱᱟ ᱤᱭᱟᱹᱛᱮ ᱮᱠᱫᱚᱢ ᱯᱟᱲᱦᱟᱜ ᱡᱟᱹᱨᱩᱲ ᱜᱮᱭᱟ᱾ ᱡᱟᱦᱟᱸᱭ ᱡᱩᱫᱤ ᱵᱟᱯᱮ ᱯᱟᱲᱦᱟᱣ ᱦᱚᱪᱚᱭᱮᱫ ᱠᱚ ᱛᱟᱵᱚᱱᱟ, ᱮᱠᱫᱚᱢ ᱯᱟᱲᱦᱟᱣ ᱦᱚᱪᱚ ᱠᱚ ᱛᱟᱵᱚᱱ ᱯᱮ᱾ ᱮᱠᱫᱚᱢ ᱱᱚᱣᱟ ᱫᱚ ᱟᱹᱰᱤ ᱢᱟᱨᱟᱝ ᱵᱷᱩᱞ ᱠᱟᱱᱟ᱾ ᱡᱩᱫᱤ ᱵᱮᱥ ᱵᱮᱥ ᱵᱷᱤᱰᱤᱭᱳ ᱡᱩᱫᱤ ᱵᱮᱱᱟᱣ ᱮᱢ ᱢᱮᱱᱟ, ᱵᱮᱥ ᱵᱮᱥ ᱯᱷᱤᱞᱢ ᱵᱮᱱᱟᱣ ᱮᱢ ᱢᱮᱱᱟ, ᱛᱚ ᱚᱱᱟ ᱞᱟᱹᱜᱤᱫ ᱵᱮᱥ ᱵᱮᱥ ᱴᱮᱠᱱᱤᱥᱤᱭᱟᱱ ᱥᱟᱞᱟᱜ ᱧᱟᱯᱟᱢ ᱦᱩᱭᱩᱜ ᱛᱟᱢᱟ, ᱵᱮᱥ ᱵᱮᱥ ᱰᱟᱭᱨᱮᱠᱴᱚᱨ ᱠᱚ ᱥᱟᱞᱟᱜ ᱧᱟᱯᱟᱢᱚᱜ ᱦᱩᱭᱩᱜ ᱛᱟᱢᱟ, ᱵᱮᱥ ᱵᱮᱥ ᱟᱢ ᱢᱮᱥᱤᱱ ᱦᱟᱛᱟᱣ ᱦᱩᱭᱩᱜ ᱛᱟᱢᱟ, ᱥᱮᱬᱟ ᱥᱮᱬᱟ ᱟᱢ ᱠᱮᱢᱮᱨᱟ ᱦᱟᱛᱟᱣ ᱦᱩᱭᱩᱜ ᱛᱟᱢᱟ᱾ ᱛᱚ ᱚᱱᱟ ᱠᱚᱦᱚᱸ ᱛᱚ ᱟᱢ ᱵᱟᱢ ᱪᱟᱞᱟᱣ ᱫᱟᱲᱮᱭᱟᱜᱼᱟ ᱵᱟᱢ ᱯᱟᱲᱦᱟᱣᱮᱢ ᱛᱟᱦᱮᱱ ᱠᱷᱟᱱ᱾ ᱠᱟᱹᱦᱱᱤ ᱦᱚᱸ ᱛᱚ ᱵᱟᱢ ᱵᱟᱹᱭᱥᱟᱹᱣ ᱫᱟᱲᱮᱭᱟᱜᱼᱟ ᱵᱟᱢ ᱯᱟᱲᱦᱟᱣᱮᱢ ᱛᱟᱦᱮᱱ ᱠᱷᱟᱱ᱾ ᱢᱤᱫᱴᱮᱱ ᱠᱟᱹᱦᱱᱤ ᱡᱟᱦᱟᱸ ᱟᱢ ᱢᱮᱱᱟ ᱯᱷᱤᱞᱢ ᱜᱤᱧ ᱵᱮᱱᱟᱣᱟ, ᱛᱚ ᱚᱱᱟ ᱞᱟᱹᱜᱤᱫ ᱠᱟᱹᱦᱱᱤ ᱦᱚᱸ ᱵᱟᱢ ᱚᱞ ᱫᱟᱲᱮᱭᱟᱜᱼᱟ, ᱠᱟᱹᱦᱱᱤ ᱦᱚᱸ ᱵᱟᱢ ᱵᱟᱭᱴᱷᱟᱣ ᱫᱟᱲᱮᱭᱟᱜᱼᱟ, ᱪᱮᱫ ᱦᱚᱸ ᱵᱟᱢ ᱫᱟᱲᱮᱭᱟᱜᱼᱟ᱾ ᱛᱚ ᱚᱱᱟ ᱤᱭᱟᱹᱛᱮ ᱡᱚᱛᱚᱣᱟᱜ ᱠᱟᱹᱢᱤ ᱞᱟᱹᱜᱤᱫ ᱮᱠᱫᱚᱢ ᱯᱟᱲᱦᱟᱣ ᱫᱚᱨᱠᱟᱨ ᱠᱟᱱ ᱜᱮᱭᱟ᱾ ᱡᱟᱦᱟᱸᱭ ᱡᱩᱫᱤ ᱵᱟᱯᱮ ᱯᱟᱲᱦᱟᱣ ᱦᱚᱪᱚᱭᱮᱫ ᱠᱚ ᱛᱟᱵᱚᱱᱟ, ᱮᱠᱫᱚᱢ ᱮᱠᱫᱚᱢ ᱛᱮᱦᱮᱧ ᱠᱷᱚᱡ ᱜᱮ ᱥᱠᱩᱞ ᱠᱩᱞ ᱠᱚᱯᱮ, ᱜᱟᱯᱟ ᱠᱷᱚᱡ ᱜᱮ ᱥᱠᱩᱞ ᱠᱩᱞ ᱠᱚᱯᱮ, ᱮᱠᱫᱚᱢ ᱟᱞᱚᱯᱮ ᱫᱮᱨᱤᱭᱟ᱾ ᱱᱚᱣᱟ ᱫᱚ ᱟᱹᱰᱤ ᱢᱟᱨᱟᱝ ᱯᱮ ᱵᱷᱩᱞᱮᱫ ᱛᱟᱵᱚᱱᱟ, ᱟᱹᱰᱤ ᱢᱟᱨᱟᱝ ᱯᱮ ᱵᱷᱩᱞᱮᱫ ᱛᱟᱵᱚᱱᱟ ᱵᱟᱝ ᱯᱟᱲᱦᱟᱣ ᱦᱚᱪᱚ ᱫᱚ, ᱡᱮ ᱤᱧ ᱨᱮᱱ ᱦᱟᱹᱱᱤ ᱵᱟᱭ ᱪᱟᱹᱠᱨᱤ ᱠᱮᱫᱟ ᱛᱚ ᱵᱟᱹᱧ ᱯᱟᱲᱦᱟᱣ ᱦᱚᱪᱚᱭᱮᱭᱟ᱾ ᱟᱨᱮ ᱵᱟᱭ ᱪᱟᱹᱠᱨᱤᱭᱮᱫᱟ, ᱢᱮᱱᱠᱷᱟᱱ ᱩᱱᱤ ᱜᱟᱹᱠᱷᱩᱲ ᱢᱮᱱᱟᱭᱟ, ᱩᱱᱤ ᱛᱟᱹᱯᱤᱥ ᱢᱮᱱᱟᱭᱟ, ᱱᱤᱛ ᱜᱮ ᱦᱟᱸᱜ ᱩᱱᱤ ᱴᱷᱮᱱ ᱮᱢ ᱫᱟᱹᱲ ᱤᱫᱤᱭᱟ, ᱢᱮᱱᱟᱢ, "ᱮ ᱵᱮᱴᱟ, ᱱᱚᱣᱟ ᱠᱟᱹᱢᱤ ᱜᱚᱫ ᱠᱟᱹᱛᱤᱧ ᱢᱮ, ᱱᱚᱣᱟ ᱪᱮᱫ ᱞᱮᱠᱟ ᱦᱩᱭᱩᱜᱼᱟ, ᱦᱟᱱᱟ ᱪᱮᱫ ᱞᱮᱠᱟ ᱦᱩᱭᱩᱜᱼᱟ?" ᱛᱚ ᱚᱱᱟ ᱤᱭᱟᱹᱛᱮ ᱩᱱᱤ ᱯᱟᱲᱦᱟᱣ ᱠᱟᱱᱟ, ᱛᱚᱵᱮ ᱛᱚ ᱩᱱᱤ ᱴᱷᱮᱱ ᱦᱟᱛᱟᱝ ᱢᱮᱱᱟᱜᱼᱟ᱾ ᱪᱮᱫ ᱤᱭᱟᱹᱛᱮ ᱩᱱᱤ ᱴᱷᱮᱱ ᱦᱟᱛᱟᱝ ᱢᱮᱱᱟᱜᱼᱟ? ᱪᱮᱫ ᱤᱭᱟᱹᱛᱮ ᱩᱱᱤ ᱟᱫᱷᱟᱨ ᱠᱟᱨᱰ ᱨᱮᱱᱟᱜ ᱯᱷᱚᱨᱢ ᱮ ᱯᱮᱨᱮᱡ ᱫᱟᱲᱮᱭᱟᱛᱟᱢ ᱠᱟᱱᱟ? ᱪᱮᱫ ᱤᱭᱟᱹᱛᱮ ᱡᱟᱹᱛᱤ ᱨᱮᱱᱟᱜ ᱯᱷᱚᱨᱢ ᱮ ᱯᱮᱨᱮᱡ ᱫᱟᱲᱮᱭᱟᱛᱟᱢ ᱠᱟᱱᱟ? ᱪᱮᱫ ᱤᱭᱟᱹᱛᱮ ᱡᱟᱭᱜᱟ ᱟᱢ ᱡᱩᱫᱤ ᱠᱚ ᱨᱮᱡ ᱮᱫ ᱢᱮᱭᱟ, ᱛᱚ ᱩᱱᱤ ᱴᱷᱮᱱ ᱮᱢ ᱫᱟᱹᱲ ᱤᱫᱤᱭᱮᱫᱟ? ᱪᱮᱫᱟᱜ ᱥᱮ ᱩᱱᱤᱭᱟᱜ ᱡᱟᱱᱠᱟᱨᱤ ᱢᱮᱱᱟᱜ ᱛᱟᱭᱟ, ᱯᱟᱲᱦᱟᱣ ᱠᱟᱱᱟᱭ᱾ ᱪᱮᱫ ᱤᱭᱟᱹᱛᱮ ᱯᱚᱨᱪᱟ ᱡᱩᱫᱤ ᱟᱢᱟᱜ ᱵᱟᱹᱱᱩᱜᱼᱟ, ᱛᱚ ᱯᱚᱨᱪᱟ ᱵᱮᱱᱟᱣ ᱞᱟᱹᱜᱤᱫ ᱩᱱᱤ ᱴᱷᱮᱱ ᱧᱤᱨ ᱪᱟᱞᱟᱜ ᱠᱟᱱᱟ? ᱪᱮᱫᱟᱜ ᱥᱮ ᱩᱱᱤ ᱯᱟᱲᱦᱟᱣ ᱠᱟᱱᱟ, ᱩᱱᱤ ᱵᱮᱱᱟᱣ ᱦᱚᱪᱚ ᱫᱟᱲᱮᱭᱟᱜᱼᱟ, ᱩᱱᱤ ᱵᱟᱰᱟᱭᱟ ᱡᱮ ᱚᱠᱚᱭ ᱥᱟᱞᱟᱜ ᱧᱟᱯᱟᱢ ᱦᱩᱭᱩᱜᱼᱟ, ᱪᱮᱫ ᱵᱟᱝ ᱪᱮᱠᱟ ᱦᱩᱭᱩᱜᱼᱟ᱾ ᱛᱚ ᱚᱱᱟ ᱤᱭᱟᱹᱛᱮ ᱮᱠᱫᱚᱢ ᱯᱟᱲᱦᱟᱣ ᱦᱚᱪᱚ ᱠᱚ ᱛᱟᱵᱚᱱ ᱯᱮ᱾ ᱡᱟᱦᱟᱸᱭ ᱡᱩᱫᱤ ᱵᱟᱯᱮ ᱯᱟᱲᱦᱟᱣ ᱦᱚᱪᱚᱭᱮᱫ ᱛᱟᱵᱚᱱᱟ, ᱛᱚ ᱤᱧ ᱢᱟᱧ ᱢᱮᱱᱟ ᱯᱟᱯ ᱮᱫᱟ ᱯᱮ ᱱᱚᱣᱟ ᱫᱚ ᱟᱹᱰᱤ ᱢᱟᱨᱟᱝ᱾ ᱟᱯᱱᱟᱨ ᱨᱮᱱ ᱜᱤᱫᱽᱨᱟᱹ ᱡᱩᱫᱤ ᱵᱟᱯᱮ ᱯᱟᱲᱦᱟᱣ ᱦᱚᱪᱚᱭᱮᱫᱮ ᱠᱟᱱᱟ, ᱛᱚ ᱟᱹᱰᱤ ᱢᱟᱨᱟᱝ ᱯᱮ ᱯᱟᱯ ᱮᱫᱟ᱾ ᱪᱮᱫᱟᱜ ᱥᱮ ᱱᱤᱛᱚᱜ ᱱᱚᱣᱟ ᱯᱟᱲᱦᱟᱣ ᱨᱮᱱᱟᱜ ᱥᱤᱡᱮᱱ ᱠᱟᱱᱟ᱾ ᱡᱩᱫᱤ ᱱᱤᱛ ᱵᱟᱯᱮ ᱯᱟᱲᱦᱟᱣ ᱦᱚᱪᱚᱭᱮᱭᱟ ᱩᱱᱤ ᱜᱤᱫᱽᱨᱟᱹ, ᱟᱹᱰᱤ ᱢᱟᱨᱟᱝ ᱛᱟᱭᱚᱢ ᱛᱮ ᱵᱟᱹᱲᱤᱡ ᱦᱩᱭᱩᱜᱼᱟ᱾ ᱱᱤᱛᱚᱜ ᱢᱟ ᱪᱟᱸᱫᱳ ᱨᱮᱠᱚ ᱥᱮᱴᱮᱨᱱᱟ ᱦᱚᱲ, ᱫᱤᱠᱩ ᱠᱚ᱾ ᱟᱨ ᱟᱯᱮ ᱫᱚᱯᱮ ᱢᱮᱱᱟ ᱡᱟᱦᱟᱸᱭ ᱪᱟᱸᱫᱳ ᱨᱮᱠᱚ ᱥᱮᱴᱮᱨ ᱠᱟᱱᱟ ᱩᱱᱠᱩ ᱫᱚ ᱪᱟᱹᱠᱨᱤ ᱠᱟᱱᱟ᱾ ᱩᱱᱠᱩ ᱫᱚ ᱪᱟᱹᱠᱨᱤ ᱫᱚ ᱵᱟᱠᱚ ᱪᱟᱹᱠᱨᱤ ᱠᱟᱱᱟ, ᱩᱱᱠᱩ ᱟᱠᱚ ᱵᱩᱫᱽᱫᱷᱤ ᱡᱳᱨ ᱛᱮ ᱪᱟᱸᱫᱳ ᱨᱮᱠᱚ ᱥᱮᱴᱮᱨᱱᱟ᱾ ᱥᱮᱬᱟ ᱥᱮᱬᱟ ᱠᱳᱞᱠᱟᱛᱟ ᱵᱟᱡᱟᱨ, ᱢᱩᱢᱵᱟᱭ ᱵᱟᱡᱟᱨ, ᱟᱨᱦᱚᱸ ᱥᱮᱬᱟ ᱥᱮᱬᱟ ᱵᱟᱡᱟᱨ ᱢᱮᱱᱟᱜᱼᱟ, ᱵᱤᱫᱮᱥ ᱨᱮ ᱢᱮᱱᱟᱜᱼᱟ, ᱞᱚᱱᱰᱚᱱ ᱢᱮᱱᱟᱜᱼᱟ, ᱥᱤᱰᱱᱤ ᱢᱮᱱᱟᱜᱼᱟ᱾ ᱚᱱᱟ ᱠᱚᱨᱮ ᱪᱮᱫ ᱩᱱᱠᱩ ᱠᱚ ᱪᱟᱹᱠᱨᱤ ᱠᱟᱱᱟ? ᱩᱱᱠᱩ ᱫᱚ ᱵᱟᱠᱚ ᱪᱟᱹᱠᱨᱤ ᱠᱟᱱᱟ᱾ ᱯᱟᱲᱦᱟᱣ ᱡᱳᱨ ᱛᱮ, ᱯᱟᱲᱦᱟᱣ ᱡᱳᱨ ᱛᱮ ᱩᱱᱠᱩ ᱥᱮᱬᱟ ᱥᱮᱬᱟ ᱵᱤᱡᱽᱱᱮᱥ ᱠᱚ ᱠᱷᱩᱞᱟᱹᱣ ᱟᱠᱟᱫᱼᱟ᱾ ᱟᱫᱚ ᱢᱤᱫ ᱵᱟᱨ ᱡᱟᱦᱟᱸᱭ ᱟᱹᱛᱩ ᱨᱮᱯᱮ ᱧᱮᱞᱮᱫ ᱠᱚᱣᱟ ᱮᱱᱠᱟ ᱠᱚ ᱫᱩᱲᱩᱵ ᱟᱠᱟᱱᱟ, ᱛᱚᱵᱮ ᱢᱮᱱᱮᱫᱼᱟ ᱪᱮᱫ ᱦᱩᱭᱩᱜᱼᱟ ᱯᱟᱲᱦᱟᱣ ᱠᱟᱛᱮ? ᱦᱩᱭᱩᱜ ᱜᱮᱭᱟ᱾ ᱩᱱᱤ ᱮᱱᱠᱟᱭ ᱫᱩᱲᱩᱵ ᱟᱠᱟᱱᱟ, ᱢᱮᱱᱠᱷᱟᱱ ᱩᱱᱤ ᱴᱷᱮᱱ ᱟᱹᱰᱤ ᱜᱟᱱ ᱱᱚᱞᱮᱡᱽ ᱢᱮᱱᱟᱜᱼᱟ᱾ ᱱᱤᱛ ᱦᱚᱸ ᱡᱟᱦᱟᱱᱟᱜ ᱨᱮ ᱩᱱᱤ ᱴᱷᱮᱱ ᱪᱟᱞᱟᱣ ᱦᱩᱭᱩᱜ ᱛᱟᱢᱟ ᱟᱢ᱾ ᱛᱚ ᱱᱚᱝᱠᱟ ᱚᱱᱟ ᱤᱭᱟᱹᱛᱮ ᱵᱟᱵᱚᱱ ᱦᱩᱫᱤᱥᱟ ᱟᱨ ᱟᱯᱱᱟᱨ ᱨᱮᱱ ᱜᱤᱫᱽᱨᱟᱹ ᱵᱚᱱ ᱯᱟᱲᱦᱟᱣ ᱦᱚᱪᱚ ᱠᱚᱣᱟ, ᱡᱮᱢᱚᱱ ᱟᱢᱨᱮᱱ ᱜᱤᱫᱽᱨᱟᱹ ᱮᱴᱟᱜ ᱦᱚᱲ ᱴᱷᱮᱱ ᱱᱤᱨᱵᱷᱚᱨᱚᱜ ᱵᱟᱝ ᱦᱩᱭᱩᱜ ᱛᱟᱭ, ᱡᱮᱢᱚᱱ ᱡᱟᱭᱜᱟ ᱵᱟᱠᱚ ᱨᱮᱡ ᱫᱟᱲᱮᱭᱟᱭ, ᱡᱮᱢᱚᱱ ᱟᱡᱛᱮ ᱪᱟᱞᱟᱣ ᱠᱟᱛᱮ ᱚᱸᱰᱮ ᱠᱨᱤᱥᱤ ᱵᱤᱵᱷᱟᱜᱽ ᱨᱮ ᱧᱟᱯᱟᱢ ᱫᱟᱲᱮᱭᱟᱜ, ᱪᱮᱫ ᱠᱚ ᱤᱛᱟᱹ ᱟᱹᱜᱩ ᱦᱩᱭᱩᱜᱼᱟ ᱥᱮ ᱪᱮᱫ ᱪᱤᱠᱟᱹ ᱦᱩᱭᱩᱜᱼᱟ ᱥᱮ ᱪᱮᱫ ᱞᱮᱠᱟᱱᱟᱜ ᱡᱟᱱᱠᱟᱨᱤ, ᱯᱚᱥᱩ ᱯᱟᱞᱚᱱ ᱵᱤᱵᱷᱟᱜᱽ ᱨᱮ ᱡᱮᱢᱚᱱ ᱟᱡᱛᱮ ᱪᱟᱞᱟᱣ ᱠᱟᱛᱮ ᱰᱤᱥᱤ ᱥᱟᱞᱟᱜ ᱧᱟᱯᱟᱢ ᱫᱟᱲᱮᱭᱟᱜ᱾ ᱟᱢ ᱡᱩᱫᱤ ᱵᱟᱢ ᱯᱟᱲᱦᱟᱣ ᱠᱚᱜᱼᱟ ᱥᱮ, ᱟᱢ ᱰᱤᱥᱤ ᱥᱟᱞᱟᱜ ᱦᱚᱸ ᱵᱟᱢ ᱧᱟᱯᱟᱢ ᱫᱟᱲᱮᱭᱟᱜᱼᱟ, ᱩᱱᱤ ᱥᱟᱞᱟᱜ ᱜᱟᱞᱢᱟᱨᱟᱣ ᱜᱮ ᱵᱟᱢ ᱡᱩᱛ ᱦᱚᱪᱚᱭ᱾ ᱪᱮᱫ ᱮᱢ ᱜᱟᱞᱢᱟᱨᱟᱣᱟ ᱰᱤᱥᱤ ᱥᱟᱞᱟᱜ? ᱛᱷᱟᱱᱟ ᱯᱟᱨᱵᱟᱨᱤ ᱥᱟᱞᱟᱜ ᱵᱟᱢ ᱜᱟᱞᱢᱟᱨᱟᱣ ᱫᱟᱲᱮᱭᱟᱜᱼᱟ, ᱮᱥᱯᱤ ᱥᱟᱞᱟᱜ ᱵᱟᱢ ᱜᱟᱞᱢᱟᱨᱟᱣ ᱫᱟᱲᱮᱭᱟᱜᱼᱟ᱾ ᱪᱮᱫ ᱮᱢ ᱜᱟᱞᱢᱟᱨᱟᱣᱟ? ᱱᱚᱰᱮ ᱦᱟᱛᱟᱝ ᱜᱮ ᱵᱟᱹᱱᱩᱜ ᱛᱟᱢ᱾ ᱛᱚ ᱚᱱᱟ ᱤᱭᱟᱹᱛᱮ ᱵᱚᱞᱮ ᱱᱚᱠᱨᱤ ᱫᱚ ᱵᱟᱝ ᱠᱟᱱᱟ ᱯᱟᱲᱦᱟᱜ ᱫᱚ, ᱯᱟᱲᱦᱟᱜ ᱫᱚ ᱠᱟᱱᱟ ᱛᱟᱹᱯᱤᱥ, ᱫᱤᱢᱟᱜᱽ ᱠᱟᱱᱟ᱾ ᱛᱚ ᱢᱟ, ᱛᱮᱦᱮᱧᱟᱜ ᱵᱷᱤᱰᱤᱭᱳ ᱫᱚ ᱤᱱᱟᱹᱜ ᱜᱮ᱾ ᱯᱟᱞᱮ ᱡᱟᱦᱟᱸᱭ ᱠᱚ ᱵᱟᱹᱲᱤᱡ ᱯᱮ ᱵᱩᱡᱷᱟᱹᱣ ᱠᱟᱜ ᱛᱟᱵᱚᱱ ᱠᱷᱟᱱ, ᱤᱧ ᱟᱯᱮ ᱴᱷᱮᱱ ᱤᱠᱟᱹᱧ ᱠᱷᱚᱡᱚᱜ ᱠᱟᱱᱟ᱾ ᱟᱨ ᱥᱟᱱᱟᱢ ᱠᱚᱴᱷᱮᱱ ᱤᱧ ᱟᱨᱫᱟᱥᱚᱜᱼᱟ ᱡᱮ ᱡᱩᱫᱤ ᱱᱚᱣᱟ ᱵᱷᱩᱞ ᱵᱚᱱ ᱠᱟᱹᱢᱤᱭᱮᱫᱼᱟ, ᱟᱯᱱᱟᱨ ᱨᱮᱱ ᱜᱤᱫᱽᱨᱟᱹ ᱵᱟᱵᱚᱱ ᱯᱟᱲᱦᱟᱣ ᱦᱚᱪᱚᱭᱮᱫ ᱠᱚᱣᱟ, ᱛᱚ ᱵᱚᱱ ᱯᱟᱲᱦᱟᱣ ᱦᱚᱪᱚ ᱠᱚᱢᱟ᱾ ᱟᱨ ᱯᱟᱲᱦᱟᱜ ᱞᱟᱹᱜᱤᱫ ᱯᱚᱭᱥᱟ ᱫᱚ ᱠᱩᱞᱟᱹᱜ ᱜᱮᱭᱟ᱾ ᱦᱮᱸ, ᱤᱧ ᱫᱚ ᱱᱚᱣᱟᱧ ᱢᱮᱱᱟ ᱡᱮ ᱡᱩᱫᱤ ᱯᱨᱟᱭᱵᱷᱮᱴ ᱥᱠᱩᱞ ᱨᱮ ᱡᱩᱫᱤ ᱵᱟᱵᱚᱱ ᱯᱟᱲᱦᱟᱣ ᱦᱚᱪᱚ ᱫᱟᱲᱮᱭᱟᱜ ᱠᱟᱱᱟ, ᱛᱚ ᱥᱚᱨᱠᱟᱨᱤ ᱥᱠᱩᱞ ᱵᱚᱱ ᱠᱩᱞ ᱠᱚᱢᱟ᱾ ᱰᱮᱞᱤ ᱡᱩᱫᱤ ᱥᱚᱨᱠᱟᱨᱤ ᱥᱠᱩᱞ ᱦᱚᱸ ᱡᱩᱫᱤᱢ ᱠᱩᱞᱮᱭᱟ, ᱛᱚ ᱮᱱᱛᱮ ᱨᱮᱦᱚᱸ ᱩᱱᱤ ᱜᱤᱫᱽᱨᱟᱹᱣᱟᱜ ᱱᱚᱞᱮᱡᱽ ᱦᱩᱭᱩᱜ ᱜᱮᱭᱟ᱾ ᱛᱚ ᱟᱢ ᱜᱮ ᱵᱟᱢ ᱠᱩᱞᱮᱭᱟ, ᱜᱟᱹᱭ ᱜᱩᱯᱤ ᱨᱮᱢ ᱫᱚᱦᱚᱭᱮᱭᱟ, ᱦᱟᱱᱟ ᱜᱩᱯᱤ ᱨᱮᱢ ᱫᱚᱦᱚᱭᱮᱭᱟ᱾ ᱛᱚ ᱚᱱᱟ ᱠᱷᱟᱹᱛᱤᱨ ᱛᱮ ᱮᱠᱫᱚᱢ ᱵᱚᱱ ᱠᱩᱞ ᱠᱚᱢᱟ, ᱮᱠᱫᱚᱢ ᱵᱚᱱ ᱠᱩᱞ ᱠᱚᱢᱟ᱾ ᱱᱤᱛᱚᱜ ᱟᱹᱰᱤᱜᱟᱱ ᱥᱚᱨᱠᱟᱨᱤ ᱴᱤᱪᱟᱨ ᱠᱚ ᱞᱟᱹᱭᱫᱟ ᱜᱤᱫᱽᱨᱟᱹ ᱜᱮ ᱵᱟᱠᱚ ᱦᱤᱡᱩᱜ ᱠᱟᱱᱟ᱾ ᱛᱚ ᱜᱤᱫᱽᱨᱟᱹᱣᱟᱜ ᱫᱚ ᱪᱮᱫ ᱠᱟᱹᱢᱤ ᱢᱮᱱᱟᱜᱼᱟ ᱦᱳ? ᱛᱚ ᱚᱱᱟ ᱠᱷᱟᱹᱛᱤᱨ ᱛᱮ ᱢᱟ, ᱱᱚᱣᱟ ᱵᱷᱤᱰᱤᱭᱳ ᱟᱹᱰᱤ ᱡᱷᱟᱹᱞᱚᱜ ᱠᱟᱱ ᱛᱟᱵᱚᱱᱟ᱾ ᱟᱨ ᱯᱟᱞᱮ ᱛᱤᱱᱟᱹᱜ ᱤᱧ ᱞᱟᱹᱭ ᱠᱮᱫ ᱛᱟᱯᱮᱱᱟ, ᱚᱱᱟ ᱠᱷᱚᱱ ᱵᱮᱥᱤ ᱟᱯᱮ ᱯᱮ ᱵᱩᱡᱷᱟᱹᱣᱮᱫ ᱜᱮᱭᱟ᱾ ᱛᱚ ᱢᱟ ᱛᱮᱦᱮᱧᱟᱜ ᱵᱷᱤᱰᱤᱭᱳ ᱨᱮᱫᱚ ᱤᱱᱟᱹᱜ ᱜᱮ, ᱱᱤᱛᱚᱜ ᱵᱷᱤᱰᱤᱭᱳ ᱨᱮ ᱤᱱᱟᱹᱜ ᱜᱮ᱾ ᱢᱟ ᱡᱚᱦᱟᱨ᱾